ᱟᱯᱮ ᱠᱟᱹᱞᱤ ᱫᱤᱱᱟᱹᱢ ᱫᱤᱱᱟᱹᱢ ᱜᱮ ᱟᱹᱧᱟᱹᱞᱤ, ᱡᱟᱦᱟᱸᱢ ᱪᱟᱞᱟᱜ ᱛᱟᱦᱟᱸ ᱤᱧᱤᱧ ᱯᱟᱸᱡᱟ ᱞᱮᱫ ᱢᱮ᱾ ᱢᱚᱱᱮ ᱞᱤᱫᱟᱹᱧ ᱟᱢ ᱫᱚ ᱤᱧᱨᱮᱱ ᱥᱟᱹᱨᱤ ᱡᱤᱵᱚᱱ ᱥᱟᱛᱷᱤ, ᱡᱤᱣᱤ ᱞᱮᱠᱟ ᱫᱚ ᱞᱮᱠᱟᱢ ᱵᱟᱹᱜᱤᱣᱟᱹᱫᱤᱧ ᱜᱟᱛᱮ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ᱾ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱜ ᱛᱟᱵᱚᱱᱟ ᱮᱨᱮ ᱟᱧᱡᱽᱞᱤ, ᱳᱠᱮ᱾ ᱥᱳ ᱥᱮᱨᱮᱧ ᱠᱟᱜ ᱛᱟᱵᱚᱱᱟ ᱤᱱᱥᱚᱱ ᱦᱮᱢᱵᱨᱚᱢ ᱟᱨ ᱞᱤᱨᱤᱠᱥ ᱮᱱᱮ ᱥᱮᱨᱮᱧ ᱡᱟᱦᱟᱸ ᱚᱞ ᱠᱟᱫᱟ ᱩᱱᱤ ᱠᱟᱱ ᱛᱟᱵᱚᱱᱟᱭ ᱢᱟᱱᱩ ᱵᱮᱥᱨᱟ ᱞᱚᱵᱷ ᱵᱚᱭ, ᱳᱠᱮ᱾ ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱥᱮᱨᱮᱧ ᱥᱟᱛᱮ ᱵᱟᱱᱟᱢ ᱠᱟᱜ ᱛᱟᱵᱚᱱᱟ ᱩᱱᱤ ᱠᱟᱱ ᱛᱟᱵᱚᱱᱟᱭ ᱦᱮᱢᱵᱨᱚᱢ ᱥᱴᱩᱰᱤᱭᱳ ᱜᱳᱰᱟ ᱠᱷᱚᱱ᱾ ᱟᱨ ᱱᱤᱭᱟᱹ ᱵᱷᱤᱰᱤᱭᱳ ᱡᱟᱦᱟᱸᱭ ᱜᱮ ᱦᱤᱨᱳ ᱞᱮᱠᱟᱛᱮ ᱯᱮ ᱧᱮᱞᱚᱜ ᱠᱟᱱᱟ ᱩᱱᱠᱤᱱ ᱫᱚ ᱠᱟᱱᱟ ᱠᱤᱱ ᱵᱤᱥᱟᱞ ᱦᱮᱢᱵᱨᱚᱢ ᱟᱨ ᱡᱩᱦᱤ ᱯᱩᱨᱟᱹᱭᱟ, ᱳᱠᱮ᱾ ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱥᱴᱳᱨᱤ ᱰᱟᱭᱨᱮᱠᱴᱚᱨ ᱠᱟᱜ ᱛᱟᱵᱚᱱᱟ, ᱠᱟᱹᱦᱱᱤ ᱵᱮᱱᱟᱣ ᱠᱟᱜ ᱛᱟᱵᱚᱱᱟ ᱵᱤᱥᱟᱞ ᱦᱮᱢᱵᱨᱚᱢ᱾ ᱟᱨ ᱱᱤᱭᱟᱹ ᱵᱷᱤᱰᱤᱭᱳ ᱡᱟᱦᱟᱸ ᱯᱚᱭᱥᱟ ᱠᱷᱚᱨᱪᱟ, ᱱᱩᱭ ᱠᱷᱚᱨᱪᱟ ᱪᱩᱠᱟᱹᱣ ᱠᱟᱜ ᱛᱟᱵᱚᱱᱟ, ᱠᱷᱚᱨᱪᱟ ᱵᱟᱞᱟ ᱱᱩᱠᱤᱱ ᱫᱚ ᱢᱟᱨᱥᱩᱥ ᱵᱮᱥᱨᱟ, ᱳᱠᱮ᱾ ᱮᱰᱤᱴ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ, ᱫᱤᱯᱟᱹᱣ ᱠᱟᱜ ᱛᱟᱵᱚᱱᱟᱭ ᱠᱮᱢᱮᱨᱟ ᱵᱟᱞᱟ ᱟᱨ ᱥᱚᱧᱡᱩᱜᱤ, ᱳᱠᱮ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱞᱟᱭᱤᱠ ᱯᱮ, ᱰᱤᱥᱞᱟᱭᱤᱠ ᱯᱮ, ᱦᱤᱡᱩᱜ ᱞᱮ ᱵᱷᱤᱰᱤᱭᱳ ᱥᱟᱵᱥᱠᱨᱟᱭᱤᱵ ᱯᱮ, ᱟᱥᱟᱱ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱟ ᱪᱮᱱᱮᱞ ᱨᱮ ᱧᱟᱢᱚᱜ, ᱳᱠᱮ᱾ Thank you so much.